ᱮᱦᱚ ᱱᱚᱰᱮ ᱚᱞᱪᱤᱠᱤ ᱯᱟᱲᱦᱟᱣ ᱛᱚ ᱞᱟᱹᱜᱩ ᱦᱚᱪᱚᱣᱟᱜ ᱯᱮ᱾ ᱱᱚᱰᱮ ᱚᱞᱪᱤᱠᱤ ᱯᱟᱲᱦᱟᱣ ᱡᱚᱛᱚ ᱥᱠᱩᱞ ᱠᱚᱞᱮᱡᱽ ᱨᱮ ᱦᱩᱭᱩᱜ ᱢᱟ, ᱚᱞᱪᱤᱠᱤ ᱛᱮ ᱯᱟᱲᱦᱟᱣ᱾ ᱟᱨ ᱮᱠᱮᱱ ᱥᱟᱱᱛᱟᱞᱤ ᱯᱟᱹᱨᱥᱤ ᱫᱚ ᱵᱟᱝ, ᱥᱟᱱᱛᱟᱞᱤ ᱥᱟᱦᱤᱛᱭᱚ ᱡᱟᱦᱟᱸ ᱠᱟᱱᱟ ᱚᱱᱟ ᱫᱚ ᱵᱟᱝ, ᱥᱟᱱᱛᱟᱞᱤ ᱥᱟᱦᱤᱛᱭᱚ ᱥᱟᱶᱛᱮ ᱡᱟᱦᱟᱸ ᱥᱟᱭᱮᱱᱥ ᱦᱩᱭᱱᱟ, ᱢᱮᱛᱷ ᱦᱩᱭᱱᱟ, ᱥᱳᱥᱟᱞ ᱥᱟᱭᱮᱱᱥ ᱦᱩᱭᱱᱟ, ᱟᱨ ᱡᱟᱦᱟᱸ ᱜᱮ ᱥᱟᱵᱡᱮᱠᱴ ᱢᱮᱱᱟᱜᱼᱟ, ᱡᱟᱦᱟᱸ ᱜᱮ ᱥᱟᱛᱟᱢ ᱢᱮᱱᱟᱜᱼᱟ, ᱡᱚᱛᱚ ᱨᱮᱱᱟᱜ ᱯᱟᱲᱦᱟᱣ ᱥᱟᱱᱛᱟᱞᱤ ᱯᱟᱹᱨᱥᱤ ᱚᱞᱪᱤᱠᱤ ᱞᱤᱯᱤ ᱛᱮ ᱱᱚᱰᱮ ᱦᱩᱭᱩᱜ ᱢᱟ, ᱞᱟᱹᱜᱩᱜ ᱢᱟ᱾ ᱟᱨ ᱢᱤᱫ ᱵᱚᱪᱷᱚᱨ ᱠᱷᱟᱹᱞᱤ ᱮᱠᱮᱱ ᱚᱞᱪᱤᱠᱤ ᱞᱤᱯᱤ ᱛᱮ, ᱥᱟᱱᱛᱟᱞᱤ ᱯᱟᱹᱨᱥᱤ ᱛᱮ ᱱᱚᱰᱮ ᱡᱚᱛᱚ ᱥᱟᱵᱡᱮᱠᱴ ᱨᱮᱱᱟᱜ ᱦᱚᱯᱚᱱ ᱦᱚᱯᱚᱱ ᱥᱠᱩᱞ ᱠᱷᱚᱱ, ᱯᱨᱟᱭᱢᱟᱨᱤ ᱥᱠᱩᱞ ᱠᱷᱚᱱ ᱦᱟᱸᱰᱮ ᱤᱭᱩᱱᱤᱵᱷᱟᱨᱥᱤᱴᱤ ᱫᱷᱟᱹᱵᱤᱡ ᱦᱩᱭᱩᱜ ᱢᱟ᱾ ᱧᱮᱞᱟᱢ ᱡᱚᱛᱚ ᱦᱚᱲ, ᱟᱵᱚ ᱦᱚᱲ ᱫᱚ ᱪᱮᱫ, ᱟᱵᱚ ᱟᱹᱫᱤᱵᱟᱹᱥᱤ ᱫᱚ ᱪᱮᱫ, ᱱᱩᱠᱩ ᱫᱤᱠᱩ ᱠᱚᱦᱚᱸ, ᱢᱩᱥᱞᱟᱹ ᱠᱚᱦᱚᱸ, ᱥᱮ ᱡᱚᱛᱚ ᱡᱟᱹᱛᱤ ᱜᱮ, ᱡᱟᱦᱟᱸ ᱛᱤᱱᱟᱹᱜ ᱥᱮᱬᱟ ᱥᱮᱬᱟ ᱡᱟᱹᱛᱤ ᱢᱮᱱᱟᱜ ᱠᱚᱣᱟ, ᱡᱟᱦᱟᱸᱭ ᱱᱤᱛᱚᱜ ᱥᱚᱢᱟᱡᱽ ᱞᱮᱠᱟ ᱛᱮᱠᱚ ᱢᱮᱛᱟ ᱠᱚ ᱠᱟᱱᱟ, ᱩᱱᱠᱩ ᱡᱚᱛᱚ ᱜᱮ ᱚᱞᱪᱤᱠᱤ ᱞᱤᱯᱤ ᱛᱮᱜᱮ ᱠᱚ ᱚᱞᱟ ᱛᱷᱟᱢᱵᱱᱮᱞ ᱴᱟᱭᱴᱮᱞ ᱨᱮ᱾ ᱜᱚᱴᱟ ᱤᱭᱩᱴᱩᱵᱽ, ᱯᱷᱮᱥᱵᱩᱠ, ᱤᱱᱥᱴᱟᱜᱨᱟᱢ, ᱡᱚᱛᱚ ᱜᱮ ᱯᱮᱨᱮᱡ ᱩᱛᱟᱹᱨᱚᱜᱼᱟ ᱚᱞᱪᱤᱠᱤ ᱞᱤᱯᱤ ᱛᱮ᱾ ᱢᱮᱱᱠᱷᱟᱱ ᱱᱚᱰᱮ ᱢᱟ ᱯᱟᱲᱦᱟᱣ ᱜᱮᱪᱚ ᱟᱹᱣᱨᱤ ᱦᱩᱭᱩᱜᱼᱟ᱾ ᱟᱨ ᱱᱚᱰᱮ ᱯᱟᱲᱦᱟᱣ ᱟᱞᱮ ᱞᱮ ᱢᱮᱱᱮᱜᱼᱟ, ᱟᱹᱰᱤᱜᱟᱱ ᱟᱵᱚᱨᱮᱱ ᱜᱟᱹᱠᱷᱩᱲᱤᱭᱟᱹ ᱠᱚᱠᱚ ᱢᱮᱱᱮᱫ ᱛᱟᱵᱚᱱᱟ, ᱢᱮᱱᱠᱷᱟᱱ ᱯᱟᱲᱦᱟᱣ ᱜᱮ ᱟᱯᱮ ᱱᱚᱰᱮ ᱵᱟᱯᱮ ᱞᱟᱹᱜᱩ ᱦᱚᱪᱚᱣᱟᱜ ᱠᱟᱱᱟ᱾ ᱟᱨ ᱯᱮ ᱢᱮᱱᱮᱜᱼᱟ ᱫᱮᱣᱱᱟᱜᱽᱨᱤ ᱫᱚ ᱡᱚᱛᱚ ᱦᱚᱲ ᱠᱚ ᱵᱩᱡᱷᱟᱹᱣᱟ᱾ ᱪᱮᱫᱟᱜ ᱵᱟᱠᱚ ᱵᱩᱡᱷᱟᱹᱣᱟ? ᱚᱱᱟ ᱫᱚ ᱦᱟᱡᱟᱨ ᱦᱟᱡᱟᱨ ᱵᱚᱪᱷᱚᱨ ᱠᱷᱚᱱ ᱫᱮᱣᱱᱟᱜᱽᱨᱤ ᱛᱮ ᱱᱚᱰᱮ ᱯᱟᱲᱦᱟᱣ ᱦᱩᱭᱩᱜ ᱠᱟᱱᱟ᱾ ᱚᱞᱪᱤᱠᱤ ᱞᱤᱯᱤ ᱛᱮᱫᱚ ᱩᱠᱩᱨ, ᱢᱤᱫ ᱵᱟᱨ ᱥᱠᱩᱞ ᱨᱮᱦᱚᱸ ᱩᱠᱩᱨ ᱦᱩᱭ ᱠᱟᱱᱟ? ᱱᱚᱰᱮ ᱯᱟᱲᱦᱟᱣ ᱦᱩᱭ ᱦᱚᱪᱚᱣᱟᱜ ᱯᱮ ᱥᱮ, ᱧᱮᱞ ᱟᱯᱮ ᱦᱟᱸᱜ ᱫᱮᱣᱱᱟᱜᱽᱨᱤ ᱚᱠᱟ ᱥᱮᱫ ᱜᱟᱭᱮᱵᱚᱜᱼᱟ, ᱚᱱᱟ ᱟᱯᱮ ᱦᱚᱸ ᱵᱟᱯᱮ ᱵᱩᱡᱷᱟᱹᱣ ᱫᱟᱲᱮᱭᱟᱜᱼᱟ᱾ ᱟᱯᱮ ᱜᱮ ᱛᱟᱭᱚᱢ ᱛᱮ ᱚᱞᱪᱤᱠᱤ ᱛᱮ ᱚᱞ ᱥᱟᱱᱟ ᱯᱮᱭᱟ, ᱪᱮᱫᱟᱜ ᱥᱮ ᱟᱯᱮᱭᱟᱜ ᱡᱟᱦᱟᱸ ᱚᱞ ᱠᱟᱱᱟ ᱫᱮᱣᱱᱟᱜᱽᱨᱤ ᱚᱞ, ᱚᱱᱟ ᱦᱚᱲ ᱵᱟᱠᱚ ᱵᱩᱡᱷᱟᱹᱣᱟ, ᱪᱮᱫᱟᱜ ᱥᱮ ᱩᱱᱠᱩ ᱠᱚ ᱯᱟᱲᱦᱟᱣ ᱠᱟᱜᱼᱟ ᱚᱞᱪᱤᱠᱤ᱾ ᱛᱚ ᱚᱱᱟ ᱤᱭᱟᱹᱛᱮ ᱯᱟᱹᱦᱤᱞ ᱱᱚᱰᱮ ᱯᱟᱲᱦᱟᱣ ᱞᱟᱹᱜᱩᱜ ᱢᱟ, ᱤᱧ ᱡᱚᱛᱚ ᱡᱤᱱᱤᱥ ᱚᱞᱪᱤᱠᱤ ᱛᱤᱧ ᱚᱞᱟ᱾ ᱪᱮᱫᱟᱜ ᱵᱟᱹᱧ ᱚᱞᱟ? ᱚᱞ ᱜᱤᱭᱟᱹᱧ, ᱢᱮᱱᱠᱷᱟᱱ ᱡᱟᱦᱟᱸ ᱡᱤᱱᱤᱥ ᱤᱧᱟᱹᱜ ᱠᱚ ᱵᱩᱡᱷᱟᱹᱣᱟ ᱚᱱᱟ ᱛᱮᱜᱮ ᱛᱚᱧ ᱚᱞᱟ᱾ ᱟᱫᱚ ᱯᱮ ᱢᱮᱱᱟ, ᱛᱚᱵᱮ ᱫᱚ ᱪᱮᱫᱟᱜ ᱮᱢ ᱥᱟᱯᱳᱨᱴ ᱮᱜᱼᱟ? ᱪᱮᱫᱟᱜ ᱵᱟᱹᱧ ᱥᱟᱯᱳᱨᱴᱟ? ᱤᱧ ᱠᱷᱚᱡᱚᱜ ᱠᱟᱱᱟ ᱚᱞᱪᱤᱠᱤ ᱛᱮ ᱱᱚᱰᱮ ᱯᱟᱲᱦᱟᱣ ᱦᱩᱭᱩᱜ ᱢᱟ᱾ ᱵᱟᱝ ᱦᱩᱭ ᱠᱟᱱᱟ, ᱢᱮᱱᱠᱷᱟᱱ ᱦᱩᱭᱩᱜ ᱢᱟ᱾ ᱛᱚ ᱚᱱᱟ ᱤᱭᱟᱹᱛᱮ ᱢᱮᱛᱟ ᱯᱮᱭᱟᱹᱧ ᱡᱮ ᱱᱚᱝᱠᱟᱱᱟᱜ ᱯᱷᱟᱞᱛᱩ ᱠᱚᱢᱮᱱᱴ ᱫᱚ ᱟᱞᱚᱯᱮ ᱠᱚᱢᱮᱱᱴ ᱛᱟᱵᱚᱱᱟ, ᱡᱟᱦᱟᱸ ᱫᱚ ᱥᱚᱴᱷᱤᱠ ᱠᱚᱢᱮᱱᱴ ᱵᱟᱝ ᱠᱟᱱ ᱛᱟᱯᱮᱭᱟ, ᱡᱟᱦᱟᱸ ᱫᱚ ᱢᱟᱱᱮ ᱚᱱᱠᱟᱱᱟᱜ ᱛᱮᱯᱮ ᱮᱥᱮᱫ ᱫᱤᱧ ᱠᱟᱱᱟ, ᱡᱟᱦᱟᱸ ᱫᱚ ᱤᱧ ᱰᱮᱜ ᱯᱟᱨᱚᱢ ᱫᱟᱲᱮᱭᱟᱜ ᱠᱟᱱ ᱜᱮᱭᱟ᱾ ᱚᱱᱠᱟᱱᱟᱜ ᱠᱟᱛᱷᱟ ᱛᱮ ᱮᱥᱮᱫᱤᱧ ᱯᱮ ᱡᱟᱦᱟᱸ ᱫᱚ ᱤᱧ ᱵᱟᱹᱧ ᱰᱮᱜ ᱯᱟᱨᱚᱢ ᱫᱟᱲᱮᱭᱟᱜᱼᱟ᱾ ᱱᱚᱣᱟ ᱫᱚ ᱪᱮᱫ ᱞᱮᱠᱟᱱ ᱠᱟᱛᱷᱟ ᱠᱟᱱ ᱛᱟᱯᱮᱭᱟ ᱡᱮ ᱟᱢ ᱚᱞᱪᱤᱠᱤ ᱛᱮ ᱚᱞ ᱢᱮ ᱞᱮ ᱧᱮᱞ ᱢᱮᱭᱟ, ᱛᱷᱟᱢᱵᱽᱱᱮᱞ ᱨᱮ, ᱴᱟᱭᱴᱮᱞ ᱨᱮ, ᱰᱤᱥᱠᱨᱤᱯᱥᱚᱱ ᱨᱮ ᱚᱞᱟᱹᱧ, ᱱᱚᱰᱮ ᱯᱟᱲᱦᱟᱣ ᱞᱟᱹᱜᱩ ᱦᱚᱪᱚᱣᱟᱜ ᱯᱮ᱾ ᱢᱮᱱᱠᱷᱟᱱ ᱟᱯᱮ ᱢᱟ ᱞᱟᱹᱜᱩ ᱜᱮ ᱵᱟᱯᱮ ᱞᱟᱹᱜᱩ ᱦᱚᱪᱚᱣᱟᱜ ᱠᱟᱱ᱾ ᱱᱤᱛᱚᱜ ᱚᱞᱪᱤᱠᱤ ᱯᱟᱲᱦᱟᱣ ᱚᱠᱟ ᱨᱮᱜᱮ ᱵᱟᱝ ᱞᱟᱹᱜᱩ ᱟᱠᱟᱱᱟ, ᱥᱚᱨᱠᱟᱨᱤ ᱥᱠᱩᱞ ᱨᱮ ᱵᱟᱝ ᱞᱟᱹᱜᱩ ᱟᱠᱟᱱᱟ, ᱥᱚᱨᱠᱟᱨᱤ ᱥᱠᱩᱞ ᱨᱮ ᱟᱹᱣᱨᱤ ᱮᱛᱚᱦᱚᱵᱚᱜᱼᱟ᱾ ᱱᱤᱛ ᱠᱷᱚᱡ ᱜᱮ ᱟᱯᱮ ᱯᱮ ᱵᱚᱛᱚᱨ ᱠᱟᱛᱮ ᱯᱮ ᱛᱷᱟᱨ ᱛᱷᱟᱨᱟᱣ ᱮᱱᱟ᱾ ᱛᱚ ᱤᱱᱟᱹ ᱛᱮᱜᱮ ᱵᱩᱡᱽ ᱯᱮ ᱡᱮ ᱚᱞᱪᱤᱠᱤ ᱨᱮᱱᱟᱜ ᱯᱟᱣᱟᱨ ᱫᱚ ᱛᱤᱱᱟᱹᱜ ᱢᱮᱱᱟᱜᱼᱟ᱾ ᱢᱟᱱᱮ ᱟᱯᱮ ᱱᱚᱣᱟ ᱯᱮ ᱢᱮᱱᱮᱜᱼᱟ ᱡᱮ ᱚᱞᱪᱤᱠᱤ ᱡᱩᱫᱤ ᱢᱤᱫ ᱵᱟᱨ ᱥᱠᱩᱞ ᱨᱮ ᱡᱩᱫᱤ ᱯᱟᱲᱦᱟᱣ ᱦᱩᱭᱩᱜᱼᱟ, ᱵᱟᱝ, ᱪᱮᱫ ᱪᱚ ᱪᱤᱠᱟᱹᱜᱼᱟ, ᱫᱮᱣᱱᱟᱜᱽᱨᱤ ᱨᱮᱱᱟᱜ ᱪᱮᱫ ᱪᱚ ᱪᱤᱠᱟᱹᱜᱼᱟ᱾ ᱟᱨ ᱥᱟᱹᱨᱤ ᱠᱟᱱ ᱜᱮᱭᱟ, ᱱᱤᱛᱚᱜ ᱫᱷᱟᱹᱵᱤᱡ ᱚᱞᱪᱤᱠᱤ ᱯᱟᱲᱦᱟᱣ ᱫᱚ ᱥᱚᱨᱠᱟᱨ ᱫᱚ ᱚᱞᱪᱤᱠᱤ ᱛᱮ ᱯᱟᱲᱦᱟᱣ ᱨᱮᱱᱟᱜ ᱵᱟᱭ ᱢᱮᱱ ᱟᱠᱟᱜᱼᱟ᱾ ᱚᱞᱪᱤᱠᱤ ᱛᱮ ᱥᱚᱨᱠᱟᱨᱤ ᱯᱚᱛᱚᱵ ᱵᱟᱝ ᱪᱷᱟᱯᱟᱣ ᱟᱠᱟᱱᱟ᱾ ᱱᱤᱛᱚᱜ ᱫᱷᱟᱹᱵᱤᱡ ᱡᱟᱦᱟᱸ ᱜᱮ ᱚᱞᱪᱤᱠᱤ ᱱᱤᱛᱚᱜ ᱡᱟᱦᱟᱸᱭ ᱜᱮᱠᱚ ᱪᱮᱫ ᱟᱠᱟᱜᱼᱟ ᱥᱮ, ᱚᱠᱚᱭ ᱠᱚ ᱪᱮᱫ ᱟᱠᱟᱜᱼᱟ? ᱡᱟᱦᱟᱸ ᱚᱞᱪᱤᱠᱤ ᱨᱮᱱᱟᱜ ᱡᱟᱦᱟᱸ ᱥᱚᱝᱥᱛᱷᱟ ᱢᱮᱱᱟᱜᱼᱟ, ᱟᱥᱮᱠᱟ ᱢᱮᱱᱟᱜᱼᱟ, ᱟᱭᱥᱮᱠ ᱢᱮᱱᱟᱜᱼᱟ, ᱟᱨᱦᱚᱸ ᱢᱤᱫ ᱵᱟᱨ ᱢᱮᱱᱟᱜᱼᱟ ᱴᱟᱴᱟ ᱠᱳᱢᱯᱟᱱᱤ ᱥᱮᱫ ᱠᱷᱚᱱ᱾ ᱛᱚ ᱩᱱᱠᱩ ᱜᱮᱠᱚ ᱯᱟᱥᱱᱟᱣ ᱟᱠᱟᱜᱼᱟ ᱟᱨ ᱩᱱᱠᱩᱣᱟᱜ ᱠᱩᱨᱩᱢᱩᱴᱩ ᱛᱮᱜᱮ ᱱᱤᱛ ᱦᱟᱹᱵᱤᱡ ᱡᱟᱦᱟᱸᱭ ᱦᱚᱲ ᱜᱮᱠᱚ ᱪᱮᱫ ᱟᱠᱟᱜᱼᱟ ᱠᱚ᱾ ᱟᱯᱱᱟᱨ ᱠᱩᱨᱩᱢᱩᱴᱩ ᱛᱮ, ᱟᱵᱚ ᱥᱚᱢᱟᱡᱽ ᱥᱮᱫ ᱠᱷᱚᱱ ᱠᱷᱟᱹᱞᱤ ᱵᱚᱱ ᱠᱩᱨᱩᱢᱩᱴᱩ ᱟᱠᱟᱜᱼᱟ ᱡᱮ ᱟᱵᱚ ᱥᱟᱱᱛᱟᱞᱤ ᱯᱟᱹᱨᱥᱤ ᱚᱞᱪᱤᱠᱤ ᱛᱮᱵᱚᱱ ᱯᱟᱲᱦᱟᱜᱼᱟ ᱟᱨ ᱚᱞᱪᱤᱠᱤ ᱵᱚᱱ ᱯᱟᱥᱱᱟᱣᱟ᱾ ᱠᱷᱟᱹᱞᱤ ᱟᱯᱱᱟᱨ ᱛᱮ, ᱥᱚᱨᱠᱟᱨ ᱫᱚ ᱱᱚᱣᱟ ᱨᱮ ᱵᱟᱭ ᱜᱚᱲᱚ ᱟᱠᱟᱱᱟ᱾ ᱠᱷᱟᱹᱞᱤ ᱥᱚᱝᱥᱛᱷᱟ ᱣᱟᱞᱟ ᱡᱩᱫᱤ ᱜᱚᱲᱚ ᱟᱠᱟᱫ ᱠᱚ ᱠᱷᱟᱡ, ᱢᱮᱱᱠᱷᱟᱱ ᱱᱚᱰᱮ ᱥᱠᱩᱞ ᱠᱚᱞᱮᱡᱽ ᱨᱮᱫᱚ ᱚᱞᱪᱤᱠᱤ ᱛᱮ ᱯᱚᱛᱚᱵ ᱟᱹᱣᱨᱤ ᱪᱷᱟᱯᱟ ᱦᱚᱪᱚᱭᱟ᱾ ᱛᱚ ᱤᱱᱟᱹᱜ ᱛᱮᱜᱮ ᱚᱞᱪᱤᱠᱤ ᱩᱱᱟᱹᱜ ᱡᱟᱹᱥᱛᱤ ᱯᱟᱥᱱᱟᱣ ᱮᱱᱟ, ᱵᱩᱡᱷᱟᱹᱣ ᱠᱟᱯᱮ, ᱩᱱᱟᱹᱜ ᱡᱟᱹᱥᱛᱤ ᱯᱟᱥᱱᱟᱣ ᱮᱱᱟ, ᱩᱱᱟᱹᱜ ᱦᱚᱲ ᱠᱚ ᱠᱩᱥᱤᱭᱟᱫᱟ᱾ ᱱᱤᱛᱚᱜ ᱚᱞᱪᱤᱠᱤ ᱛᱮ ᱡᱚᱛᱚᱣᱟᱜ ᱮᱢ ᱧᱟᱢᱟ᱾ ᱛᱚ ᱡᱚᱠᱷᱚᱱ ᱤᱱᱠᱟ ᱛᱮᱜᱮ ᱚᱞᱪᱤᱠᱤ ᱩᱱᱟᱹᱜ ᱯᱟᱥᱱᱟᱣ ᱟᱠᱟᱱᱟ, ᱛᱚᱵᱮ ᱡᱩᱫᱤ ᱥᱠᱩᱞ ᱠᱚᱞᱮᱡᱽ ᱠᱚᱨᱮ ᱡᱩᱫᱤ ᱚᱞᱪᱤᱠᱤ ᱛᱮ ᱯᱟᱲᱦᱟᱣ ᱦᱩᱭ ᱞᱮᱱᱠᱷᱟᱱ ᱪᱮᱫ ᱪᱤᱠᱟᱹᱜᱼᱟ, ᱢᱟᱥᱮ ᱞᱟᱹᱭ ᱯᱮ? ᱟᱹᱰᱤ ᱡᱟᱹᱥᱛᱤ ᱚᱞᱪᱤᱠᱤ ᱯᱟᱥᱱᱟᱜᱼᱟ ᱟᱨ ᱛᱟᱭᱚᱢ ᱛᱮ ᱡᱚᱛᱚ ᱦᱚᱲ ᱠᱚ ᱚᱞᱟ ᱚᱞᱪᱤᱠᱤ ᱛᱮᱜᱮ᱾ ᱟᱨ ᱮᱠᱮᱱ ᱥᱟᱱᱛᱟᱞ ᱫᱚ ᱪᱮᱫ, ᱡᱩᱫᱤ ᱱᱚᱰᱮ ᱚᱞᱪᱤᱠᱤ ᱯᱟᱲᱦᱟᱣ ᱱᱚᱰᱮ 1 ᱵᱚᱪᱷᱚᱨ ᱫᱷᱟᱹᱵᱤᱡ ᱡᱩᱫᱤ ᱚᱞᱪᱤᱠᱤ ᱛᱮ ᱡᱩᱫᱤ ᱦᱩᱭᱱᱟ, ᱡᱮᱢᱚᱱ ᱫᱮᱣᱱᱟᱜᱽᱨᱤ ᱛᱮ ᱡᱮᱢᱚᱱ ᱱᱤᱛ ᱪᱟᱞᱟᱜ ᱠᱟᱱᱟ ᱥᱮ ᱦᱩᱭᱩᱜ ᱠᱟᱱᱟ, ᱡᱚᱛᱚ subject, science, math, social science, ᱟᱨ ᱡᱟᱦᱟᱸ ᱜᱮ ᱥᱟᱵᱡᱮᱠᱴ ᱢᱮᱱᱟᱜᱼᱟ, ᱮᱴᱟᱜ ᱥᱟᱛᱟᱢ ᱢᱮᱱᱟᱜᱼᱟ, ᱚᱱᱟ ᱠᱚᱦᱚᱸ ᱡᱮᱢᱚᱱ ᱫᱮᱣᱱᱟᱜᱽᱨᱤ ᱛᱮ ᱱᱤᱛ ᱦᱩᱭᱩᱜ ᱠᱟᱱᱟ, ᱚᱱᱠᱟ ᱜᱮ ᱡᱩᱫᱤ ᱚᱞᱪᱤᱠᱤ ᱛᱮ ᱡᱩᱫᱤ ᱯᱟᱲᱦᱟᱣ ᱦᱩᱭᱱᱟ, 1 ᱵᱚᱪᱷᱚᱨ ᱫᱷᱟᱹᱵᱤᱡ ᱡᱩᱫᱤ ᱯᱟᱲᱦᱟᱣ ᱦᱩᱭᱱᱟ ᱥᱮ, ᱫᱮᱣᱱᱟᱜᱽᱨᱤ ᱚᱠᱟᱨᱮ ᱜᱟᱭᱮᱵ ᱪᱟᱵᱟᱜᱼᱟ, ᱚᱱᱟ ᱟᱯᱮ ᱦᱚᱸ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱟᱨ ᱩᱱ ᱜᱷᱟᱹᱲᱤᱡ ᱟᱵᱚ ᱥᱟᱱᱛᱟᱞ ᱫᱚ ᱪᱮᱫ, ᱢᱤᱫᱴᱮᱱ ᱢᱩᱥᱞᱟᱹ ᱦᱚᱸ ᱚᱞᱪᱤᱠᱤ ᱛᱮᱜᱮ ᱚᱞᱟᱭ᱾ ᱪᱮᱫᱟᱜ ᱥᱮ ᱱᱚᱰᱮᱱᱟᱜ ᱚᱯᱷᱤᱥᱤᱭᱟᱞ ᱡᱟᱦᱟᱸ ᱥᱠᱨᱤᱯᱴ ᱠᱟᱱᱟ ᱥᱮ ᱞᱤᱯᱤ ᱠᱟᱱᱟ, ᱚᱱᱟ ᱚᱞᱪᱤᱠᱤ ᱠᱟᱱᱟ, ᱥᱟᱱᱛᱟᱞᱤ ᱯᱟᱹᱨᱥᱤ ᱠᱟᱱᱟ᱾ ᱛᱚ ᱩᱱᱤ ᱦᱚᱸᱭ ᱚᱞᱟ, ᱢᱩᱥᱞᱟᱹ ᱦᱚᱸᱭ ᱚᱞᱟ, ᱢᱤᱫᱴᱮᱱ ᱵᱟᱝᱜᱟᱞᱤ ᱦᱚᱸᱭ ᱚᱞᱟ, ᱢᱤᱫᱴᱮᱱ ᱢᱟᱨᱣᱟᱲᱤ ᱦᱚᱸᱭ ᱚᱞᱟ, ᱢᱤᱫᱴᱮᱱ ᱨᱟᱡᱽᱯᱩᱛ ᱦᱚᱸᱭ ᱚᱞᱟ, ᱡᱟᱦᱟᱸᱭ ᱜᱮ ᱡᱟᱹᱛᱤ ᱢᱮᱱᱟᱜ ᱠᱚᱣᱟ, ᱡᱮᱢᱚᱱ ᱱᱤᱛ ᱦᱤᱱᱫᱤ ᱛᱮᱠᱚ ᱚᱞᱮᱜᱼᱟ, ᱫᱮᱵᱽᱱᱟᱜᱚᱨᱤ ᱛᱮᱠᱚ ᱚᱞᱮᱜᱼᱟ, ᱚᱱᱠᱟ ᱜᱮ ᱚᱞᱪᱤᱠᱤ ᱛᱮ ᱩᱱ ᱜᱷᱟᱹᱲᱤᱡ ᱠᱚ ᱚᱞᱟ᱾ ᱪᱮᱫᱟᱜ ᱥᱮ ᱡᱚᱛᱚ ᱥᱠᱩᱞ ᱠᱚᱞᱮᱡᱽ ᱨᱮ ᱚᱞᱪᱤᱠᱤ ᱛᱮ ᱯᱟᱲᱦᱟᱣ ᱦᱩᱭᱩᱜᱼᱟ᱾ ᱛᱚ ᱚᱱᱟ ᱤᱭᱟᱹᱛᱮ ᱱᱚᱣᱟ ᱫᱚ ᱢᱤᱫᱴᱮᱱ ᱯᱷᱟᱞᱛᱩ ᱛᱚᱨᱠ ᱯᱮ ᱮᱢᱮᱫ ᱛᱟᱵᱚᱱᱟ, ᱯᱷᱟᱞᱛᱩ ᱠᱟᱛᱷᱟ ᱯᱮ ᱨᱚᱲᱮᱫ ᱛᱟᱵᱚᱱᱟ, ᱯᱷᱟᱞᱛᱩ ᱨᱮᱱᱟᱜ ᱱᱚᱣᱟ ᱚᱱᱠᱟ ᱯᱮ ᱠᱚᱢᱮᱱᱴ ᱮᱫ ᱛᱟᱵᱚᱱᱟ᱾ ᱠᱟᱹᱡ ᱦᱩᱫᱤᱥ ᱠᱟᱛᱮ ᱠᱚᱢᱮᱱᱴ ᱛᱟᱵᱚᱱ ᱯᱮ, ᱪᱮᱫ ᱤᱧ ᱠᱚᱢᱮᱱᱴ ᱞᱮᱠᱷᱟᱡ ᱱᱩᱭ ᱮᱥᱮᱫᱚᱜᱼᱟᱭ ᱥᱮ ᱠᱟᱹᱢᱤ ᱨᱮ ᱮᱢ ᱛᱤᱧᱟᱹᱭ᱾ ᱛᱚ ᱴᱷᱤᱠ ᱜᱮᱭᱟ, ᱱᱚᱣᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱡᱮ ᱤᱧ ᱪᱮᱫᱟᱜ ᱚᱞᱪᱤᱠᱤ ᱛᱮ ᱵᱟᱹᱧ ᱚᱞᱮᱜᱼᱟ᱾ ᱛᱚ ᱮᱱᱛᱮ ᱨᱮᱦᱚᱸ ᱵᱟᱹᱭ ᱵᱟᱹᱭᱛᱮ ᱚᱞᱪᱤᱠᱤ ᱛᱮ ᱚᱞ ᱨᱮᱱᱟᱜ ᱤᱧ ᱠᱩᱨᱩᱢᱩᱴᱩᱭᱮᱫ ᱜᱮᱭᱟ᱾ ᱡᱟᱦᱟᱸ ᱴᱷᱮᱡ ᱤᱧ ᱵᱩᱡᱷᱟᱹᱣᱮᱫᱼᱟ ᱡᱮ ᱱᱚᱰᱮ ᱫᱚ ᱡᱩᱫᱤ ᱫᱮᱵᱽᱱᱟᱜᱚᱨᱤ ᱛᱮ ᱵᱟᱹᱧ ᱚᱞᱮᱫ ᱨᱮᱦᱚᱸ, ᱚᱞᱪᱤᱠᱤ ᱛᱮᱧ ᱚᱞ ᱠᱟᱜ ᱨᱮᱦᱚᱸ ᱦᱚᱲ ᱱᱚᱣᱟ ᱵᱷᱤᱰᱤᱭᱳ ᱠᱚ ᱧᱮᱞ ᱜᱮᱭᱟ᱾ ᱪᱮᱫᱟᱜ ᱥᱮ ᱡᱩᱫᱤ ᱵᱟᱠᱚ ᱵᱩᱡᱷᱟᱹᱣᱮᱫ ᱨᱮᱦᱚᱸ ᱚᱱᱟ ᱨᱮᱠᱚ ᱵᱚᱞᱚᱱ ᱜᱮᱭᱟ᱾ ᱛᱚ ᱚᱱᱠᱟᱱᱟᱜ ᱨᱮᱫᱚ ᱚᱞᱪᱤᱠᱤ ᱛᱮᱧ ᱚᱞᱮᱫ ᱛᱟᱵᱚᱱ ᱜᱮᱭᱟ, ᱵᱟᱫ ᱵᱟᱹᱠᱤ ᱨᱮᱫᱚ ᱚᱞᱪᱤᱠᱤ ᱛᱮᱫᱚ ᱵᱟᱹᱧ ᱚᱞᱮᱫᱼᱟ, ᱫᱮᱵᱽᱱᱟᱜᱚᱨᱤ ᱛᱮᱜᱮᱧ ᱚᱞᱮᱫᱼᱟ᱾ ᱪᱮᱫᱟᱜ ᱥᱮ ᱱᱤᱛᱚᱜ ᱵᱟᱰᱟᱭ ᱦᱚᱲ ᱠᱚᱢ ᱜᱮᱭᱟ ᱠᱚ, ᱟᱨ ᱵᱟᱰᱟᱭ ᱦᱚᱲ ᱵᱟᱹᱱᱩᱜ ᱠᱚᱣᱟ᱾ ᱚᱱᱟ ᱠᱷᱟᱹᱛᱤᱨ ᱛᱮᱜᱮ ᱟᱵᱚ ᱵᱚᱱ ᱢᱮᱱᱮᱫᱼᱟ ᱡᱮ ᱚᱞᱪᱤᱠᱤ ᱨᱮᱱᱟᱜ ᱯᱟᱲᱦᱟᱣ ᱦᱩᱭᱩᱜ ᱢᱟ, ᱡᱮᱢᱚᱱ ᱦᱚᱲ ᱠᱚ ᱪᱮᱫ ᱢᱟ᱾ ᱵᱟᱠᱚ ᱪᱮᱫ ᱟᱠᱟᱫᱼᱟ, ᱚᱱᱟ ᱠᱷᱟᱹᱛᱤᱨ ᱛᱮᱜᱮ ᱫᱚ ᱟᱵᱚ ᱵᱟᱵᱚᱱ ᱮᱢ ᱫᱟᱲᱮᱭᱟᱜ ᱠᱟᱱᱟ, ᱚᱞᱪᱤᱠᱤ ᱛᱮ ᱵᱟᱵᱚᱱ ᱚᱞ ᱫᱟᱲᱮᱭᱟᱜ ᱠᱟᱱᱟ ᱛᱷᱟᱢᱵᱱᱮᱞ ᱴᱟᱭᱴᱮᱞ ᱠᱚᱨᱮ᱾ ᱛᱚ ᱡᱮᱢᱚᱱ ᱠᱚ ᱪᱮᱫ, ᱚᱱᱟ ᱨᱮᱱᱟᱜ ᱜᱮ ᱠᱩᱨᱩᱢᱩᱴᱩ ᱢᱮᱱᱟᱜ ᱛᱟᱵᱚᱱᱟ᱾ ᱟᱨ ᱚᱱᱟ ᱠᱷᱟᱹᱛᱤᱨ ᱛᱮᱜᱮ ᱟᱵᱚ ᱯᱨᱟᱭᱢᱟᱨᱤ ᱞᱮᱵᱮᱞ ᱠᱷᱚᱱ ᱱᱤᱛ ᱵᱚᱱ ᱮᱦᱚᱵ ᱞᱟᱹᱜᱤᱫ᱾ ᱟᱨ ᱥᱚᱨᱠᱟᱨ ᱦᱚᱸ ᱚᱱᱟᱜᱮ ᱢᱮᱱᱮᱫᱼᱟ, ᱯᱟᱹᱦᱤᱞ ᱫᱚ 1 ᱠᱷᱚᱱ 5 ᱫᱷᱟᱹᱵᱤᱡ ᱨᱮᱱ ᱜᱤᱫᱽᱨᱟᱹ ᱚᱞᱪᱤᱠᱤ ᱯᱚᱛᱚᱵᱮ ᱯᱟᱲᱦᱟᱣ ᱠᱚᱣᱟ, ᱥᱮ ᱥᱟᱱᱛᱟᱞᱤ ᱢᱟᱱᱮ ᱯᱟᱹᱨᱥᱤ ᱚᱞᱪᱤᱠᱤ ᱥᱠᱨᱤᱯᱴ ᱛᱮ ᱯᱟᱲᱦᱟᱣ ᱠᱚᱣᱟ᱾ ᱟᱨ ᱚᱱᱟ ᱥᱟᱶᱛᱮ ᱱᱚᱣᱟᱭ ᱢᱮᱱᱮᱫᱼᱟ ᱡᱮ ᱡᱟᱦᱟᱸ ᱥᱠᱩᱞ ᱨᱮ ᱟᱹᱫᱤᱵᱟᱹᱥᱤ ᱜᱤᱫᱽᱨᱟᱹ ᱥᱮ ᱥᱟᱱᱛᱟᱞ ᱜᱤᱫᱽᱨᱟᱹ 90% ᱢᱮᱱᱟᱜ ᱠᱚᱣᱟ, 100ᱴᱤ ᱜᱤᱫᱽᱨᱟᱹ ᱨᱮ 90ᱴᱤ ᱜᱤᱫᱽᱨᱟᱹ ᱥᱟᱱᱛᱟᱞ ᱢᱮᱱᱟᱜ ᱠᱚᱣᱟ, ᱚᱱᱟ ᱥᱠᱩᱞ ᱨᱮᱫᱚ ᱡᱚᱛᱚ ᱯᱚᱛᱚᱵ ᱥᱟᱱᱛᱟᱞᱤ ᱯᱟᱹᱨᱥᱤ ᱛᱮᱜᱮ ᱪᱷᱟᱯᱟᱭᱟ, ᱚᱱᱟ ᱦᱚᱸ ᱚᱞᱪᱤᱠᱤ ᱞᱤᱯᱤ ᱛᱮ ᱪᱷᱟᱯᱟᱭᱟ᱾ ᱟᱨ ᱥᱟᱱᱛᱟᱞᱤ ᱯᱟᱹᱨᱥᱤ ᱚᱞᱪᱤᱠᱤ ᱞᱤᱯᱤ ᱛᱮ ᱪᱷᱟᱯᱟ ᱞᱮᱠᱷᱟᱱ ᱩᱱᱠᱩ ᱦᱩᱰᱤᱧ ᱦᱩᱰᱤᱧ ᱠᱷᱚᱱ ᱠᱚ ᱪᱮᱫᱟ ᱠᱚ, ᱚᱞᱪᱤᱠᱤ ᱠᱚ ᱪᱮᱫᱟ, ᱚᱞᱪᱤᱠᱤ ᱛᱮ ᱪᱮᱫ ᱞᱮᱠᱟ ᱵᱟᱱᱟᱱ ᱦᱩᱭᱩᱜ ᱛᱟᱦᱮᱱᱟ ᱚᱱᱟ ᱦᱚᱸᱠᱚ ᱪᱮᱫᱟ᱾ ᱡᱮᱢᱚᱱ ᱨᱳᱢᱟᱱ ᱥᱮ ᱤᱝᱞᱤᱥ ᱨᱮ ᱡᱮᱢᱚᱱ ᱵᱟᱱᱟᱱ ᱠᱚ ᱪᱮᱫ ᱮᱜᱼᱟ, FAN, fan. ᱛᱚ FAN ᱱᱚᱣᱟ ᱢᱟ ᱡᱩᱫᱟᱹ ᱜᱮ ᱵᱩᱡᱩᱜ ᱠᱟᱱᱟ, FAN ᱵᱩᱡᱩᱜ ᱠᱟᱱᱟ, ᱢᱮᱱᱠᱷᱟᱱ ᱮᱱᱦᱚᱸ ᱯᱷᱮᱱ ᱠᱚ ᱨᱚᱲᱮᱜᱼᱟ᱾ ᱛᱚ ᱚᱱᱠᱟ ᱜᱮ ᱟᱵᱚᱣᱟᱜ ᱦᱚᱸ ᱚᱵ ᱟ, ᱚᱵ ᱟ, ᱵᱟᱵᱟ ᱠᱚ ᱨᱚᱲᱟ᱾ ᱦᱚᱯᱚᱱ ᱦᱚᱯᱚᱱ ᱠᱷᱚᱡ ᱠᱚ ᱪᱮᱫᱟ ᱠᱚ, ᱠᱟᱹᱴᱤᱡ ᱠᱟᱹᱴᱤᱡ ᱠᱷᱚᱡ ᱠᱚ ᱪᱮᱫᱟ᱾ ᱛᱚ ᱵᱮᱥ ᱜᱮᱠᱚ ᱪᱮᱫ ᱛᱟᱵᱚᱱᱟ ᱠᱚ ᱟᱨ ᱠᱚ ᱪᱮᱫ ᱫᱟᱲᱮᱜ ᱜᱮᱭᱟ ᱠᱚ᱾ ᱟᱨ ᱛᱟᱭᱚᱢ ᱛᱮ ᱡᱩᱫᱤ ᱚᱞᱪᱤᱠᱤ ᱛᱮ ᱩᱱᱠᱩ ᱠᱚ ᱯᱟᱲᱦᱟᱣᱱᱟ ᱢᱤᱫ ᱪᱟᱱᱟᱪ ᱠᱷᱚᱱ ᱢᱚᱬᱮ ᱪᱟᱱᱟᱪ ᱫᱷᱟᱹᱵᱤᱡ, ᱛᱚ ᱩᱱᱠᱩ ᱛᱮ ᱛᱟᱭᱚᱢ ᱛᱮ ᱟᱨ ᱚᱞᱪᱤᱠᱤ ᱛᱮᱜᱮ ᱯᱟᱲᱦᱟᱜ ᱥᱟᱱᱟ ᱠᱚᱣᱟ᱾ ᱚᱞᱪᱤᱠᱤ ᱵᱮᱥ ᱠᱚ ᱵᱩᱡᱷᱟᱹᱣᱟ᱾ ᱡᱮᱢᱚᱱ ᱱᱤᱛᱚᱜ ᱫᱮᱣᱱᱟᱜᱽᱨᱤ ᱵᱮᱥ ᱟᱵᱚ ᱵᱚᱱ ᱵᱩᱡᱷᱟᱹᱣ ᱮᱫᱟ ᱥᱮ, ᱪᱮᱫᱟᱜ ᱥᱮ ᱦᱚᱯᱚᱱ ᱦᱚᱯᱚᱱ ᱠᱷᱚᱱ ᱟᱵᱚ ᱫᱮᱣᱱᱟᱜᱽᱨᱤ ᱵᱚᱱ ᱯᱟᱲᱦᱟᱣᱱᱟ, ᱚᱱᱟᱛᱮ ᱵᱮᱥ ᱵᱚᱱ ᱵᱩᱡᱷᱟᱹᱣ ᱮᱫᱟ, ᱚᱱᱟ ᱟᱞᱜᱟ ᱜᱮᱵᱚᱱ ᱵᱩᱡᱷᱟᱹᱣ ᱮᱫᱟ᱾ ᱟᱵᱚ ᱦᱚᱸ ᱮᱛᱚᱦᱚᱵ ᱨᱮᱫᱚ ᱟᱹᱰᱤ ᱠᱚᱴᱷᱤᱱ ᱵᱚᱱ ᱵᱩᱡᱷᱟᱹᱣ ᱞᱮᱜᱼᱟ, ᱟᱹᱰᱤ ᱟᱡᱷᱟᱴ ᱜᱮᱵᱚᱱ ᱵᱩᱡᱷᱟᱹᱣ ᱞᱮᱜᱼᱟ, ᱢᱮᱱᱠᱷᱟᱱ ᱡᱚᱠᱷᱚᱱ ᱚᱱᱟ ᱛᱮᱜᱮ ᱵᱚᱱ ᱯᱟᱲᱦᱟᱣᱱᱟ, ᱟᱵᱚ ᱦᱚᱸ ᱵᱟᱵᱚᱱ ᱪᱮᱫ ᱫᱟᱲᱮᱭᱟᱜ ᱛᱟᱦᱮᱱᱟ᱾ ᱢᱤᱫ ᱵᱚᱪᱷᱚᱨ ᱨᱮᱫᱚ ᱵᱟᱵᱚᱱ ᱪᱮᱫ ᱫᱟᱲᱮᱭᱟᱜ ᱛᱟᱦᱮᱱᱟ᱾ ᱚᱝᱜᱚᱱᱵᱟᱲᱤ ᱨᱮ ᱛᱤᱱᱟᱹᱜ ᱵᱚᱪᱷᱚᱨ ᱵᱚᱱ ᱪᱟᱞᱟᱣᱟ, ᱚᱱᱟ ᱛᱟᱭᱚᱢ ᱟᱨᱦᱚᱸ ᱯᱨᱟᱭᱢᱟᱨᱤ ᱥᱠᱩᱞ ᱨᱮ ᱛᱤᱱᱟᱹᱜ ᱵᱚᱪᱷᱚᱨ ᱵᱚᱱ ᱪᱟᱞᱟᱣᱟ, ᱛᱚᱵᱮ ᱵᱚᱱ ᱪᱮᱫ ᱫᱟᱲᱮᱭᱟᱫᱟ ᱡᱟᱦᱟᱸ ᱫᱮᱣᱱᱟᱜᱽᱨᱤ ᱠᱟᱱᱟ᱾ ᱚᱱᱠᱟᱜᱮ ᱚᱞᱪᱤᱠᱤ ᱦᱚᱸ ᱡᱩᱫᱤ ᱩᱱᱟᱹᱜ ᱥᱟᱞ ᱡᱩᱫᱤ ᱩᱱᱤ ᱜᱤᱫᱽᱨᱟᱹᱢ ᱯᱟᱲᱦᱟᱣ ᱞᱮᱠᱷᱟᱱ ᱪᱮᱫᱟᱜ ᱵᱟᱭ ᱪᱮᱫ ᱫᱟᱲᱮᱭᱟᱜᱼᱟ? ᱮᱠᱫᱚᱢᱮ ᱪᱮᱫ ᱫᱟᱲᱮᱭᱟᱜᱼᱟ᱾ ᱟᱨ ᱚᱞᱪᱤᱠᱤ ᱛᱮ ᱡᱚᱛᱚᱣᱟᱜ ᱮ ᱚᱞ ᱫᱟᱲᱮᱭᱟᱜᱼᱟ, ᱡᱚᱛᱚᱣᱟᱜ ᱮ ᱯᱟᱲᱦᱟᱣ ᱫᱟᱲᱮᱭᱟᱜᱼᱟ᱾ ᱛᱚ ᱴᱷᱤᱠ ᱜᱮᱭᱟ, ᱱᱤᱭᱟᱹ ᱜᱮ ᱢᱮᱱ ᱨᱮᱱᱟᱜ ᱛᱟᱦᱮᱸ ᱠᱟᱱᱟ᱾ ᱛᱚ ᱴᱷᱤᱠ ᱜᱮᱭᱟ, ᱱᱚᱣᱟ ᱚᱠᱟ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱶᱛᱮ ᱡᱩᱫᱤ ᱯᱮ ᱵᱩᱡᱷᱟᱹᱣ ᱮᱫᱟ ᱡᱮ ᱱᱚᱣᱟ ᱡᱟᱦᱟᱸᱭ ᱴᱷᱮᱱ ᱥᱮᱭᱟᱨ ᱞᱟᱹᱠᱛᱤ ᱠᱟᱱᱟ, ᱛᱚ ᱚᱸᱰᱮ ᱦᱚᱸ ᱥᱮᱭᱟᱨ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾